ᱥᱟᱱᱟᱢ ᱠᱚᱜᱮ ᱡᱚᱦᱟᱨ᱾ ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱱᱟᱯᱟᱭ ᱨᱮᱜᱮ ᱢᱮᱱᱟᱜ ᱵᱚᱱᱟ᱾ ᱟᱨ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱛᱮᱦᱮᱧ ᱫᱚ 5 ᱛᱟᱹᱨᱤᱠᱷ ᱥᱩᱠᱩᱞᱵᱟᱨ ᱠᱟᱱᱟ, ᱛᱚ ᱡᱟᱱᱛᱟᱲ ᱫᱚ ᱱᱟᱦᱟᱜ ᱵᱟᱭ ᱪᱟᱵᱟ ᱟᱠᱟᱱ ᱜᱮᱭᱟ, ᱯᱟᱠᱲᱟ ᱡᱟᱱᱛᱟᱲ᱾ ᱛᱚ ᱦᱚᱞᱟ ᱱᱟᱦᱟᱜ ᱟᱵᱚ ᱫᱚᱵᱚᱱ ᱥᱮᱱ ᱞᱮᱱᱟ, ᱛᱮᱦᱮᱧ ᱫᱚ ᱵᱟᱵᱚᱱ ᱥᱮᱱᱚᱜ ᱠᱟᱱᱟ᱾ ᱛᱮᱦᱮᱧ ᱫᱚ ᱚᱲᱟᱜ ᱨᱮᱜᱮ᱾ ᱱᱚᱜᱼᱚᱭ ᱥᱤᱛᱩᱝ ᱮᱜᱼᱟᱭ, ᱟᱨ ᱦᱚᱞᱟ ᱦᱚᱸ ᱨᱤᱢᱤᱞ ᱥᱤᱛᱩᱝ ᱨᱤᱢᱤᱞ ᱥᱤᱛᱩᱝ ᱮᱫ ᱛᱟᱦᱮᱱᱚᱜᱼᱟᱭ, ᱛᱮᱦᱮᱧ ᱫᱚ ᱯᱩᱨᱟᱹ ᱜᱮ ᱥᱤᱛᱩᱝ ᱟᱠᱟᱫᱼᱟᱭ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ ᱟᱵᱚ ᱟᱹᱛᱩ ᱫᱤᱥᱚᱢ ᱱᱚᱛᱮ ᱛᱟᱦᱮᱸᱭᱮᱱᱟ ᱞᱟᱲᱠᱟ ᱚᱲᱟᱜ, ᱜᱟᱹᱲ ᱚᱲᱟᱜ᱾ ᱛᱚ ᱱᱚᱜᱼᱚᱭ ᱱᱤᱛᱚᱜ ᱛᱟᱵᱚᱱ ᱪᱷᱟᱛᱚ ᱨᱮ ᱢᱤᱱᱟᱹᱧᱟ᱾ ᱱᱚᱛᱮ ᱞᱩᱜᱽᱲᱤᱧ ᱟᱹᱜᱩ ᱦᱚᱴᱚ ᱠᱟᱫᱟᱹᱧ, ᱛᱟᱥᱮ ᱟᱠᱟᱫᱟᱹᱧ᱾ ᱛᱟᱥᱮ ᱡᱟᱭᱜᱟ ᱵᱟᱹᱱᱩᱜ ᱟᱹᱱᱤᱡ ᱛᱟᱵᱚᱱ, ᱟᱫᱚ ᱚᱱᱟ ᱠᱷᱟᱹᱛᱤᱨ ᱪᱷᱟᱛᱚᱧ ᱢᱮᱱᱮ ᱪᱷᱟᱛᱚ ᱨᱤᱧ ᱛᱟᱥᱮ ᱠᱟᱜᱼᱟ, ᱢᱤᱫ ᱱᱚᱰᱮ ᱠᱷᱟᱱ ᱜᱮ ᱨᱚᱦᱚᱲᱚᱜᱼᱟ᱾ ᱛᱚ ᱱᱚᱰᱮ ᱛᱟᱥᱮ ᱡᱟᱭᱜᱟ ᱵᱟᱹᱱᱩᱜ ᱟᱹᱱᱤᱡ᱾ ᱟᱨ ᱨᱟᱪᱟᱨᱮ, ᱦᱳᱭ, ᱞᱟᱛᱟᱨ ᱨᱮ ᱚᱸᱰᱮ ᱛᱟᱨ ᱵᱚᱱ ᱴᱟᱱᱟᱣ ᱟᱠᱟᱫ ᱜᱮᱫᱚ, ᱚᱸᱰᱮ ᱢᱟ ᱚᱝᱜᱩᱨ ᱫᱟᱨᱮ ᱜᱮ, ᱚᱝᱜᱩᱨ ᱱᱟᱹᱲᱤ ᱜᱮ ᱛᱟᱥᱮ ᱟᱠᱟᱱᱟ᱾ ᱚᱱᱟ ᱠᱷᱟᱹᱛᱤᱨ ᱦᱟᱸᱜ ᱱᱚᱰᱮ ᱪᱷᱟᱛᱚ ᱨᱤᱧ ᱟᱹᱜᱩ ᱦᱚᱴᱚ ᱠᱟᱫᱟ ᱛᱟᱵᱚᱱ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱜᱼᱚᱭ ᱵᱮᱲᱟ ᱵᱮᱲᱟ ᱮᱛᱚᱦᱚᱵ ᱦᱩᱭᱩᱜ ᱠᱟᱱᱟ, ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱪᱮᱫ ᱠᱚ ᱪᱮᱠᱟ ᱦᱩᱭᱩᱜ ᱠᱟᱱᱟ ᱱᱟᱦᱟᱜ᱾ ᱜᱟᱢᱞᱟ ᱛᱤᱧ ᱟᱹᱜᱩ ᱞᱮᱫ ᱛᱟᱦᱮᱸ ᱞᱩᱜᱽᱲᱤ, ᱚᱱᱟ ᱫᱚᱧ ᱵᱟᱹᱜᱤᱭᱟᱜ ᱠᱟᱱᱟ᱾ ᱟᱨ ᱱᱚᱛᱮ ᱨᱮ ᱢᱮᱱᱟᱜ ᱠᱚᱣᱟ ᱨᱚᱦᱚᱲ ᱦᱟᱹᱠᱩ, ᱱᱩᱠᱩ ᱟᱹᱰᱤ ᱛᱟᱡᱟ ᱦᱟᱹᱠᱩ ᱠᱟᱱᱟ ᱠᱚ᱾ ᱯᱩᱨᱟᱹ ᱨᱚᱦᱚᱲ ᱠᱟᱱᱟ ᱠᱚ, ᱮᱭ ᱢᱩᱡ ᱠᱚᱠᱚ ᱦᱤᱡᱩᱜ ᱠᱟᱱᱟ᱾ ᱱᱩᱠᱩ ᱜᱮᱸᱫᱽᱨᱟᱝ ᱦᱟᱹᱠᱩ ᱟᱨ ᱯᱩᱴᱷᱤ᱾ ᱟᱨ ᱚᱠᱟ ᱥᱮᱱ ᱫᱚᱵᱚᱱ ᱡᱚᱢ ᱠᱚᱣᱟ ᱪᱮ ᱵᱟᱝ ᱨᱚᱦᱚᱲ ᱦᱟᱹᱠᱩ ᱠᱚ, ᱛᱚ ᱟᱞᱮ ᱱᱚᱛᱮ ᱫᱚ ᱡᱚᱢ ᱠᱚᱜᱮᱭᱟᱞᱮ᱾ ᱛᱟᱵᱚᱱ ᱤᱭᱟᱹ ᱨᱟᱭᱨᱚᱝᱯᱩᱨ ᱥᱮᱫ ᱨᱤᱱ ᱦᱚᱲ ᱫᱚᱵᱚᱱ ᱡᱚᱢ ᱠᱚᱜᱮᱭᱟ, ᱟᱨ ᱮᱴᱟᱜ ᱥᱮᱫ ᱨᱤᱱ ᱫᱚ ᱤᱧ ᱫᱚ ᱮᱱᱛᱮ ᱵᱟᱹᱧ ᱢᱮᱱ ᱠᱮ ᱠᱟᱱᱟ᱾ ᱛᱚ ᱦᱳᱭ, ᱱᱩᱠᱩ ᱫᱚ ᱱᱟᱦᱟᱜ ᱡᱚᱢ ᱠᱷᱚᱱᱟᱜ ᱠᱚ ᱰᱷᱮᱨ ᱮᱱᱟ ᱠᱚ ᱵᱮᱨᱮᱞ ᱨᱮ ᱱᱟᱦᱟᱜ, ᱟᱫᱚ ᱚᱱᱟ ᱠᱷᱟᱹᱛᱤᱨ ᱱᱩᱠᱩ ᱛᱟᱥᱮ ᱧᱚᱜ ᱟᱠᱟᱫ ᱠᱚᱣᱟᱭ ᱟᱭᱳ᱾ ᱢᱟᱱᱮ ᱛᱤᱱᱟᱹᱜ ᱮᱢ ᱡᱚᱢ ᱠᱚᱣᱟ, ᱟᱨ ᱟᱹᱰᱤ ᱥᱚᱠᱛᱚ ᱛᱟᱦᱮᱱ ᱠᱚ ᱯᱟᱲᱟᱜ ᱠᱟᱱᱟ ᱮᱱᱮ ᱤᱱᱫᱤᱱ, ᱟᱨ ᱟᱵᱚ ᱦᱮᱡ ᱠᱟᱛᱮᱱ ᱫᱚ ᱵᱟᱠᱚ ᱯᱟᱲᱟᱣ ᱟᱠᱟᱱᱟ᱾ ᱟᱫᱚ ᱨᱚᱦᱚᱲ ᱨᱮᱦᱚᱸᱧ ᱨᱚᱦᱚᱲ ᱠᱟᱠᱚᱣᱟ, ᱟᱫᱚ ᱚᱱᱟᱛᱮ ᱱᱟᱦᱟᱜ ᱨᱚᱦᱚᱲ ᱟᱠᱟᱫ ᱠᱚᱣᱟᱭ᱾ ᱟᱨ ᱟᱭᱳ ᱫᱚ ᱥᱮᱱ ᱟᱠᱟᱱᱟᱭ ᱵᱟᱹᱫᱽ, ᱦᱮᱲᱦᱮᱫ᱾ ᱟᱨ ᱛᱤᱱᱟᱹᱜ ᱪᱮᱦᱨᱟ ᱧᱮᱞᱚᱜ ᱠᱟᱱᱟ, ᱯᱩᱨᱟᱹ ᱦᱟᱹᱨᱭᱟᱹᱲ ᱜᱮ᱾ ᱱᱚᱣᱟ ᱜᱤᱧ ᱵᱟᱹᱜᱤᱭᱟᱜ ᱠᱟᱱᱟ᱾ ᱞᱩᱜᱽᱲᱤ ᱛᱟᱥᱮ ᱛᱟᱨ ᱨᱮ ᱚᱝᱜᱩᱨ ᱱᱟᱹᱲᱤ ᱜᱮ ᱟᱡ ᱜᱮ ᱛᱟᱥᱮ ᱟᱠᱟᱱᱟᱭ᱾ ᱱᱚᱜᱼᱚᱭ ᱱᱟᱹᱲᱤ ᱥᱮᱱᱚᱜ ᱠᱟᱱᱟᱭ ᱦᱟᱱᱛᱮ ᱟᱫᱷᱟᱱ ᱟᱨ ᱱᱟᱦᱟᱜ ᱱᱟᱛᱮ᱾ ᱛᱚ ᱚᱱᱟ ᱠᱷᱟᱹᱛᱤᱨ ᱞᱩᱜᱽᱲᱤ ᱛᱟᱵᱚᱱ ᱪᱷᱟᱛᱚ ᱪᱮᱛᱟᱱᱤᱧ ᱤᱫᱤ ᱦᱚᱴᱚ ᱠᱟᱫᱟᱹᱧ, ᱚᱸᱰᱮᱧ ᱛᱟᱥᱮ ᱠᱟᱫᱟᱹᱧ᱾ ᱵᱮᱲᱟ ᱵᱮᱲᱟ ᱛᱟᱵᱚᱱ ᱵᱟᱹᱫᱽ ᱤᱧ ᱥᱮᱱᱚᱜ ᱠᱟᱹᱱᱟᱹᱧ᱾ ᱟᱨ ᱱᱚᱛᱮ ᱵᱟᱲᱜᱮ ᱞᱟᱛᱟᱨ ᱵᱟᱹᱫᱽ, ᱱᱚᱜᱼᱚᱭ ᱵᱟᱲᱜᱮ ᱞᱟᱛᱟᱨ ᱵᱟᱹᱫᱽ ᱠᱚᱫᱚ ᱠᱚᱰᱨᱟ ᱦᱩᱭᱩᱜᱼᱟ ᱚᱱᱠᱟ᱾ ᱟᱫᱚ ᱜᱷᱟᱥ ᱟᱠᱟᱱᱟ ᱥᱚᱠᱛᱚ, ᱜᱷᱟᱥ ᱠᱚ ᱦᱩᱲᱩ ᱠᱚ ᱯᱩᱨᱟᱹ᱾ ᱱᱚᱜᱼᱚᱭ ᱱᱚᱝᱠᱟ ᱱᱚᱣᱟ ᱫᱚ ᱨᱚᱦᱚᱭ ᱞᱮᱫ ᱛᱟᱦᱮᱱ ᱠᱚ, ᱦᱮᱲᱦᱮᱫ ᱵᱟᱲᱟ ᱟᱠᱟᱫ ᱠᱚ᱾ ᱟᱭᱳ ᱱᱟᱦᱟᱜ ᱮ ᱥᱮᱱ ᱢᱟᱲᱟᱝ ᱟᱠᱟᱱᱟᱭ, ᱛᱚ ᱤᱧ ᱫᱚ ᱱᱟᱦᱟᱜ ᱛᱟᱵᱚᱱ ᱱᱚᱜᱼᱚᱭ ᱵᱮᱲᱟ ᱵᱮᱲᱟᱧ ᱥᱮᱱᱚᱜ ᱠᱟᱹᱱᱟᱹᱧ᱾ ᱛᱚ ᱫᱮᱞᱟ ᱥᱮᱴᱮᱨ ᱞᱮᱱ ᱜᱮᱵᱚᱱ᱾ ᱵᱟᱹᱫᱽ ᱤᱧ ᱥᱮᱴᱮᱨ ᱮᱱᱟ ᱱᱤᱛᱚᱝ ᱫᱚ, ᱟᱨ ᱟᱭᱳ ᱱᱚᱛᱮ ᱨᱮ ᱦᱮᱲᱦᱮᱫ ᱠᱟᱱᱟᱭ᱾ ᱱᱚᱝᱠᱟ ᱜᱷᱟᱥ ᱟᱠᱟᱱᱟ᱾ ᱱᱚᱜᱼᱚᱭ ᱯᱩᱨᱟᱹ ᱱᱟᱛᱮ ᱫᱚ ᱦᱮᱲᱦᱮᱫ ᱯᱩᱨᱟᱹᱣ ᱟᱠᱟᱱ᱾ ᱦᱟᱱᱮ ᱦᱟᱱᱛᱮ ᱨᱮ᱾ ᱱᱚᱜᱼᱚ ᱱᱚᱝᱠᱟᱛᱮ ᱟᱹᱰᱤ ᱥᱚᱠᱛᱚ, ᱥᱚᱠᱛᱚ ᱜᱷᱟᱥ ᱟᱠᱟᱱᱟ᱾ ᱪᱟᱛᱚᱢ ᱟᱲᱟᱜ ᱠᱚ ᱱᱚᱛᱮ ᱫᱚ ᱟᱲᱟᱜ ᱠᱟᱱᱟ᱾ ᱱᱩᱠᱩ ᱫᱚ ᱵᱟᱠᱚ ᱦᱮᱲᱦᱮᱫ ᱟᱠᱟᱫ ᱜᱟᱹᱲ ᱫᱚ᱾ ᱱᱮᱜᱼᱮ ᱱᱚᱰᱮ ᱜᱮ ᱟᱲᱟᱜ ᱟᱠᱟᱱ ᱫᱚ, ᱰᱷᱮᱨ ᱫᱷᱟᱨᱟ ᱠᱷᱟᱱᱮ ᱥᱤᱫ ᱛᱚᱨᱟ ᱠᱮᱭᱟ᱾ ᱱᱚᱜᱼᱚᱭ ᱤᱧ ᱫᱚ ᱱᱟᱦᱟᱜ ᱛᱟᱵᱚᱱᱤᱧ ᱪᱷᱩᱴᱤᱭᱮᱱᱟ ᱢᱟᱲᱟᱝ ᱨᱮ, ᱟᱨ ᱟᱭᱳ ᱫᱚ ᱟᱹᱣᱨᱤ ᱚᱰᱚᱠᱚᱜ ᱜᱮᱭᱟᱭ, ᱟᱡ ᱫᱚ ᱛᱟᱭᱚᱢ ᱧᱚᱜᱚᱜᱼᱟᱭ ᱠᱟᱹᱴᱤᱡ᱾ ᱫᱟᱜ ᱠᱚ ᱧᱩ ᱴᱷᱤᱠ ᱞᱮᱢ ᱟᱨ ᱫᱚᱦᱲᱟ ᱤᱧ ᱫᱚ ᱥᱮᱱᱚᱜ ᱠᱟᱹᱱᱟᱹᱧ ᱚᱲᱟᱜ ᱛᱮ᱾ ᱢᱤᱫ ᱱᱚᱰᱮᱠ ᱜᱮ ᱦᱮᱲᱦᱮᱫ ᱵᱟᱲᱟ ᱧᱚᱜ ᱠᱮᱫᱟᱹᱧ ᱛᱟᱵᱚ, ᱟᱨ ᱱᱤᱛᱚᱝ ᱥᱮᱱ ᱦᱩᱭᱩᱜ ᱠᱟᱱᱟ᱾ ᱟᱨ ᱱᱚᱰᱮ ᱢᱟ ᱫᱟᱨᱮ ᱩᱢᱩᱞ ᱜᱮ ᱵᱟᱹᱱᱩᱜ ᱟᱹᱱᱤᱡ, ᱪᱟᱛᱚᱢ ᱩᱢᱩᱞ ᱮᱱᱟ᱾ ᱱᱚᱜᱼᱚᱭ ᱱᱚᱣᱟ ᱠᱚ ᱦᱩᱭ ᱠᱚ ᱞᱚᱥᱚᱫ ᱞᱮᱜᱼᱟ, ᱞᱚᱥᱚᱫ ᱫᱚ, ᱨᱚᱦᱚᱭ ᱫᱚ ᱵᱟᱠᱚ ᱨᱚᱦᱚᱭ ᱞᱮᱜᱼᱟ ᱥᱮ? ᱞᱚᱥᱚᱫ ᱨᱮᱦᱚᱸ ᱠᱷᱟᱹᱞᱤ ᱵᱮᱠᱟᱨ ᱯᱚᱭᱥᱟ ᱢᱟᱨᱱᱟ ᱜᱮ᱾ ᱦᱮᱸ᱾ ᱟᱨ ᱱᱚᱰᱮᱱᱟᱜ ᱠᱷᱚᱛ ᱦᱚᱸ ᱵᱟᱠᱚ ᱪᱷᱤᱛᱭᱟᱹᱣ ᱫᱟᱲᱮᱭᱟᱫᱼᱟ᱾ ᱱᱚᱰᱮᱱᱟᱜ ᱠᱷᱚᱛ ᱠᱟᱱᱟ ᱪᱮᱛᱟ ᱠᱚ ᱱᱚᱣᱟ ᱜᱟᱹᱲᱟᱜ᱾ ᱠᱷᱚᱛ ᱠᱚ ᱟᱹᱜᱩ ᱟᱠᱟᱫ, ᱠᱷᱚᱛ ᱫᱚ ᱵᱟᱠᱚ ᱪᱷᱤᱛᱭᱟᱹᱣ ᱞᱮᱜᱼᱟ᱾ ᱟᱲᱮ ᱨᱮᱠᱚ ᱯᱩᱸᱡᱤ ᱠᱟᱫᱼᱟ, ᱚᱸᱰᱮ ᱠᱷᱚᱱᱟᱜ ᱡᱟᱦᱟᱸ ᱛᱤᱱᱟᱹᱜ ᱟᱹᱛᱩ ᱟᱬᱜᱚᱭᱮᱱᱟ, ᱟᱹᱛᱩ ᱟᱬᱜᱚᱭᱮᱱᱟ, ᱵᱟᱫ ᱵᱟᱹᱠᱤ ᱫᱚ ᱪᱮᱛᱟᱱ ᱨᱮᱜᱮ ᱫᱩᱢᱯᱩ ᱟᱠᱟᱱᱟ᱾ ᱠᱟᱞᱚᱢ ᱡᱚᱠᱷᱟ ᱚᱱᱟ ᱫᱚ ᱠᱟᱹᱥᱤ ᱵᱟᱦᱟ ᱚᱴᱟᱝ ᱪᱟᱵᱟᱭᱮᱱᱟ, ᱠᱚᱢ ᱥᱚᱢ ᱢᱮᱱᱟᱜᱼᱟ ᱱᱚᱜᱼᱚᱭ᱾ ᱛᱚ ᱫᱮᱞᱟ ᱥᱮᱱ ᱞᱮᱱ ᱜᱮᱵᱚᱱ ᱚᱲᱟᱜ ᱛᱮ᱾ ᱟᱭᱳ ᱫᱚᱭ ᱢᱮᱱᱮᱫᱼᱟ, ᱤᱧ ᱫᱩᱧ ᱛᱟᱭᱚᱢ ᱧᱚᱜᱚᱜᱼᱟ, ᱟᱢ ᱢᱟᱲᱟᱝ ᱥᱮᱱᱚᱜ ᱢᱮ᱾ ᱵᱟᱹᱫᱽ ᱠᱷᱚᱱ ᱦᱮᱡ ᱨᱩᱣᱟᱹᱲ ᱠᱟᱛᱮ ᱛᱟᱵᱚᱱ ᱱᱚᱜᱼᱚᱭ ᱥᱟᱯᱲᱟᱣ ᱵᱟᱲᱟ ᱦᱩᱭᱮᱱᱟ ᱟᱨ ᱱᱤᱛᱚᱝ ᱥᱮᱱᱚᱜ ᱞᱟᱹᱜᱤᱫ ᱱᱟᱦᱟᱜ ᱵᱚᱱ ᱡᱷᱤ ᱚᱲᱟᱜ᱾ ᱤᱨᱤᱞ ᱠᱚᱲᱟᱭ ᱦᱮᱡ ᱟᱠᱟᱱᱟ ᱤᱫᱤ ᱟᱨ ᱥᱮᱨᱢᱟ ᱫᱟᱜ ᱦᱚᱸ ᱱᱚᱜᱼᱚᱭ ᱫᱟᱨᱟᱭ ᱠᱟᱱᱟᱭ, ᱯᱩᱨᱟᱹ ᱦᱮᱸᱫᱮ ᱪᱟᱵᱟ ᱟᱠᱟᱜᱼᱟᱭ᱾ ᱟᱫᱚ ᱱᱚᱝᱠᱟ ᱠᱟᱛᱮ ᱜᱮ ᱱᱟᱦᱟᱜ ᱥᱮᱱᱚᱜ ᱠᱟᱱᱟᱞᱤᱧ, ᱵᱟᱭ ᱦᱤᱡᱩᱜᱼᱟ ᱯᱟᱞᱮᱱ, ᱮᱱᱟᱝ ᱠᱷᱚᱱᱟᱜ ᱱᱚᱝᱠᱟ ᱠᱮᱜᱼᱟᱭ, ᱛᱟᱺᱜᱤ ᱵᱟᱲᱟ ᱛᱟᱺᱜᱤ ᱵᱟᱲᱟ ᱦᱚᱭ ᱫᱟᱜ ᱦᱤᱡᱩᱜᱼᱟ ᱥᱮ ᱚᱱᱠᱟ ᱚᱱᱠᱟᱛᱮ ᱱᱚᱜᱼᱚᱭ ᱜᱷᱟᱹᱲᱤᱠ ᱦᱩᱭᱮᱱᱟ, ᱛᱚ ᱱᱚᱝᱠᱟ ᱛᱮᱜᱮ ᱯᱟᱨᱚᱢᱮ ᱯᱟᱞᱮᱱᱚᱜ᱾ ᱟᱨ ᱟᱭᱳ ᱫᱚ ᱱᱟᱦᱟᱜ ᱟᱹᱣᱨᱤ ᱦᱤᱡᱩᱜᱼᱟᱭ, ᱱᱚᱜᱼᱚᱭ ᱚᱲᱟᱜ ᱠᱚ ᱥᱤᱧ ᱦᱚᱴᱚ ᱠᱟᱹᱫᱟᱹᱧ᱾ ᱫᱮᱞᱟ ᱥᱮᱱ ᱞᱮᱱ ᱜᱮᱵᱚᱱ᱾ ᱚᱱᱟ ᱫᱚ ᱢᱟᱜ ᱢᱚᱬᱮ ᱵᱟᱠᱷᱨᱟ᱾ ᱡᱟᱛᱨᱟ᱾ ᱡᱟᱛᱨᱟ᱾ ᱫᱚᱥᱟᱨ ᱦᱤᱞᱳᱜ ᱫᱚ ᱱᱟᱦᱟᱜ ᱠᱚ ᱟᱹᱰᱤ ᱥᱤᱵᱤᱞ ᱜᱮ ᱵᱟᱝ ᱢᱟᱢᱚ? ᱥᱤᱵᱤᱞ ᱜᱮ, ᱟᱹᱰᱤ ᱥᱤᱵᱤᱞ ᱜᱮ᱾ ᱛᱚ ᱥᱮᱴᱮᱨ ᱱᱟᱵᱚᱱ ᱱᱤᱛᱚᱝ ᱫᱚ ᱡᱷᱤ ᱛᱟᱠᱚ ᱚᱲᱟᱜ ᱱᱟᱦᱟᱜ ᱱᱩᱭ ᱢᱟᱢᱚ ᱜᱮ᱾ ᱟᱹᱰᱤ ᱤᱨᱤᱞ ᱠᱩᱲᱤ ᱛᱤᱧ ᱥᱮᱴᱮᱨ ᱟᱠᱟᱱᱟᱭ ᱢᱟᱲᱟᱝ ᱨᱮ᱾ ᱦᱮᱸ? ᱵᱟᱝ ᱜᱮ, ᱵᱟᱝ ᱜᱮ, ᱵᱟᱹᱞᱤᱧ ᱵᱷᱤᱰᱤᱭᱳ ᱵᱤᱱᱟ᱾ ᱟᱨ ᱱᱚᱣᱟ ᱫᱚ, ᱱᱚᱣᱟ ᱪᱮᱫ ᱫᱟᱨᱮ ᱠᱟᱱᱟ ᱢᱟᱢᱚ? ᱠᱚᱢᱲᱟ, ᱠᱚᱢᱲᱟ ᱱᱩᱭ? ᱠᱚᱢᱲᱟ ᱠᱷᱚᱱ, ᱦᱮᱸ? ᱥᱚᱱᱛᱚᱨᱟ᱾ ᱦᱳᱭ, ᱥᱚᱱᱛᱚᱨᱟ᱾ ᱱᱚᱜᱼᱚᱭ ᱛᱟᱨᱟᱝ᱾ ᱟᱹᱰᱤ ᱞᱟᱹᱴᱩ ᱞᱟᱹᱴᱩ ᱡᱚ ᱟᱠᱟᱱᱟ᱾ ᱱᱚᱣᱟ ᱫᱚ ᱚᱱᱟ ᱰᱟᱲᱤᱢᱵᱚ ᱞᱮᱠᱟ ᱤᱭᱟᱹ ᱮᱢ ᱛᱟᱦᱮᱸᱫ᱾ ᱪᱮᱫ ᱞᱮᱠᱟ? ᱵᱷᱤᱛᱨᱤ ᱨᱮᱫᱚ ᱰᱟᱲᱤᱢᱵᱚ ᱞᱮᱠᱟ ᱜᱟᱵᱮ ᱛᱟᱦᱮᱸᱫ᱾ ᱰᱟᱲᱤᱢᱵᱚ ᱞᱮᱠᱟ᱾ ᱱᱚᱜᱼᱚᱭ ᱟᱹᱰᱤ ᱜᱟᱱ ᱡᱚ ᱟᱠᱟᱱᱟ ᱥᱚᱱᱛᱚᱨᱟ᱾ ᱤᱭᱟᱹ, ᱵᱟᱭ ᱢᱚᱨᱚᱡᱟ ᱢᱮᱛᱟ ᱠᱚ ᱱᱚᱣᱟ ᱫᱚ᱾ ᱦᱮᱲᱮᱢᱟ᱾ ᱥᱤᱢ᱾ ᱦᱮᱲᱮᱢ ᱜᱮᱭᱟ ᱢᱮᱛᱟ ᱠᱚ᱾ ᱦᱮᱸ, ᱵᱟᱝ ᱜᱮ, ᱵᱟᱹᱞᱤᱧ ᱪᱟᱞᱟᱜ ᱠᱟᱱᱟ᱾ ᱪᱮᱫ ᱫᱟᱜ ᱟᱹᱣᱨᱤ ᱚᱰᱚᱠ ᱟᱞᱮ ᱫᱚ᱾ ᱤᱨᱤᱞ ᱠᱩᱲᱤ ᱛᱤᱧ ᱫᱚ᱾ ᱟᱨ ᱡᱟᱱᱛᱟᱲ ᱧᱮᱞᱮ ᱦᱚᱨᱚᱵᱚᱨᱚᱜ ᱠᱟᱱᱟ, ᱤᱧᱤᱧ ᱦᱮᱡ ᱮᱱ ᱠᱷᱟᱱᱮ ᱢᱮᱱᱟ, "ᱡᱟᱱᱛᱟᱲ ᱧᱮᱞ ᱵᱚᱱ ᱪᱟᱞᱟᱜᱼᱟ᱾" ᱟᱪᱪᱷᱟ, ᱪᱟᱞᱟᱜ ᱟᱞᱮ ᱱᱟᱦᱟᱜ ᱡᱟᱱᱛᱟᱲ ᱧᱮᱞ᱾ ᱡᱟᱱᱛᱟᱲ ᱧᱮᱞ ᱦᱚᱨᱚᱵᱚᱨᱚ ᱪᱟᱵᱟᱭᱮᱱᱟᱭ᱾ ᱛᱚ ᱱᱤᱛᱚᱜ ᱫᱚ ᱱᱟᱦᱟᱜ ᱪᱟᱞᱟᱜ ᱟᱵᱚᱱ, ᱱᱚᱰᱮ ᱠᱷᱚᱱᱟᱜ ᱫᱚ ᱥᱩᱨ ᱜᱮᱭᱟ ᱡᱟᱱᱛᱟᱲ ᱧᱮᱞ᱾ ᱛᱚ ᱱᱚᱰᱮ ᱠᱷᱚᱱᱟᱜ ᱱᱟᱦᱟᱜ ᱛᱮᱦᱮᱧ ᱫᱚ ᱥᱮᱱᱚᱜ ᱟᱵᱚᱱ᱾ ᱛᱮᱦᱮᱧ ᱫᱚ ᱫᱚᱥᱟᱨ ᱫᱤᱱ ᱠᱟᱱᱟ ᱟᱨ ᱦᱚᱞᱟ ᱢᱟ ᱥᱮᱱ ᱞᱮᱱ ᱛᱟᱦᱮᱱ ᱵᱚᱱ ᱯᱮᱲᱟ ᱚᱲᱟᱜ, ᱡᱷᱤ ᱛᱟᱠᱚ ᱚᱲᱟᱜ᱾ ᱛᱚ ᱵᱟᱥᱟ ᱫᱚ ᱵᱟᱵᱚᱱ ᱵᱟᱥᱟ ᱞᱮᱱᱟ, ᱦᱮᱡ ᱨᱩᱣᱟᱹᱲ ᱮᱱᱟ ᱵᱚᱱ᱾ ᱯᱷᱳᱱ ᱫᱚᱧ ᱵᱟᱹᱜᱤ ᱦᱚᱴᱚ ᱟᱫᱟ, ᱯᱷᱳᱱ ᱫᱚᱭ ᱵᱟᱥᱟᱭᱮᱱᱟᱭ ᱟᱨ ᱟᱵᱚ ᱫᱚ ᱵᱟᱵᱚᱱ ᱵᱟᱥᱟ ᱞᱮᱱᱟ᱾ ᱚᱱᱟ ᱦᱤᱲᱤᱧ ᱠᱮᱜᱼᱟᱹᱧ ᱪᱮᱫ ᱞᱮᱠᱟ ᱨᱮᱪᱚ, ᱯᱷᱟᱥᱴ ᱴᱟᱭᱤᱢ ᱯᱷᱳᱱᱤᱧ ᱦᱤᱲᱤᱧ ᱟᱠᱟᱫᱼᱟ᱾ ᱯᱮᱲᱟ ᱚᱲᱟᱜ ᱨᱮ ᱦᱩᱭᱱᱟ ᱢᱮᱱᱛᱮ ᱧᱟᱢ ᱨᱩᱣᱟᱹᱲ ᱮᱱᱟ, ᱡᱩᱫᱤ ᱮᱴᱟᱜ ᱨᱮ ᱦᱩᱱᱟᱹᱝ ᱦᱤᱲᱤᱧ ᱠᱮ ᱠᱷᱟᱱ ᱟᱫ ᱠᱚᱜᱼᱟ ᱦᱩᱱᱟᱹᱝᱚᱜ᱾ ᱟᱨ ᱪᱤᱠᱟᱹᱭᱟᱢ? ᱪᱮᱫ ᱠᱚᱪᱚᱝ, ᱪᱮᱫ ᱩᱭᱦᱟᱹᱨ ᱠᱚᱨᱮᱧ ᱛᱟᱦᱮᱸ ᱠᱟᱱᱟ ᱥᱮ ᱪᱮᱫ, ᱛᱚ ᱵᱟᱹᱜᱤ ᱦᱚᱴᱚ ᱟᱹᱫᱟᱹᱧ᱾ ᱯᱷᱟᱥᱴ ᱴᱟᱭᱤᱢ ᱯᱷᱳᱱ ᱵᱟᱹᱜᱤ ᱦᱚᱴᱚ ᱠᱮᱫᱟᱹᱧ, ᱵᱟᱹᱜᱤ ᱦᱚᱴᱚ ᱞᱮᱫᱟᱹᱧ᱾ ᱟᱫᱚ ᱛᱮᱦᱮᱧ ᱫᱚ ᱱᱟᱦᱟᱜ ᱟᱹᱜᱩ ᱠᱮᱜᱼᱟ ᱵᱚᱱ᱾ ᱟᱨ ᱱᱤᱛᱚᱝ ᱤᱧ ᱥᱮᱱᱚᱜ ᱠᱟᱹᱱᱟᱹᱧ ᱪᱟᱛᱚᱢ ᱩᱢᱩᱞ ᱠᱟᱛᱮᱱ ᱵᱟᱹᱫᱽ ᱛᱮ᱾ ᱯᱩᱨᱟᱹ ᱥᱤᱛᱩᱝ ᱠᱟᱱᱟ᱾ ᱰᱟᱹᱝᱨᱤ ᱠᱚᱠᱚ ᱜᱩᱯᱤ ᱠᱟᱱᱟ᱾ ᱟᱨ ᱱᱮᱛᱟᱨ ᱢᱟ ᱚᱱᱠᱟ ᱰᱟᱹᱝᱨᱤ ᱠᱚᱢᱟ ᱵᱟᱹᱱᱩᱜ ᱠᱚᱣᱟ᱾ ᱟᱵᱚ ᱥᱟᱱᱛᱟᱲ ᱨᱮᱱ ᱢᱟ ᱵᱟᱹᱱᱩᱜ ᱩᱛᱟᱹᱨ ᱠᱚᱜᱮᱭᱟ᱾ ᱜᱟᱹᱭ ᱨᱮᱱ ᱫᱚ ᱡᱚᱛᱚ ᱦᱚᱲ ᱨᱮᱱ ᱢᱮᱱᱟᱜ ᱠᱚᱣᱟ ᱯᱨᱟᱭ᱾ ᱩᱱᱠᱩ ᱠᱚᱢᱟ ᱛᱚᱣᱟ ᱠᱚᱠᱚ ᱧᱩᱭᱟ ᱥᱮ, ᱧᱩ ᱦᱚᱸ ᱟᱨ ᱟᱹᱠᱷᱨᱤᱧ ᱦᱚᱸ᱾ ᱮᱱᱠᱷᱟᱱ ᱟᱠᱚ ᱫᱚᱠᱚ ᱫᱚᱦᱚ ᱧᱚᱜ ᱠᱟᱠᱚ ᱠᱟᱱ ᱜᱮᱭᱟ᱾ ᱟᱫᱚ ᱱᱤᱛᱚᱝ ᱛᱟᱵᱚᱱ ᱵᱟᱹᱫᱽ ᱤᱧ ᱥᱮᱱᱚᱜ ᱠᱟᱹᱱᱟᱹᱧ ᱟᱨ ᱟᱭᱳ ᱫᱚ ᱮᱱᱟᱝ ᱨᱮ ᱥᱮᱱ ᱞᱮᱱ ᱛᱟᱦᱮᱱᱟ ᱟᱬᱜᱟᱛ ᱨᱮ, ᱥᱤᱛᱩᱝ ᱠᱟᱱᱟ ᱥᱚᱠᱛᱚ᱾ ᱟᱨ ᱥᱟᱨ ᱫᱚᱭ ᱨᱩᱣᱟᱹᱲ ᱮᱱᱟᱭ ᱟᱨ ᱟᱵᱚ ᱫᱚ ᱱᱟᱦᱟᱜ ᱵᱚᱱ ᱛᱟᱦᱮᱸ ᱧᱚᱜᱚᱜ ᱠᱟᱱᱟ ᱵᱟᱨ ᱯᱮ ᱫᱤᱱ, ᱢᱤᱫ ᱦᱟᱯᱛᱟ ᱜᱟᱱ᱾ ᱠᱤᱪᱷᱩ ᱜᱟᱱ ᱦᱮᱲᱦᱮᱫ ᱠᱚ ᱛᱟᱵᱚᱱ ᱵᱟᱝ ᱪᱟᱵᱟ ᱟᱠᱟᱱᱟ, ᱛᱚ ᱚᱱᱟ ᱠᱚ ᱪᱟᱵᱟ ᱫᱚ ᱵᱟᱭ ᱵᱚᱱ ᱪᱟᱵᱟ ᱦᱚᱴᱚ ᱠᱟᱜᱼᱟ, ᱛᱚ ᱟᱹᱫᱷᱤ ᱦᱚᱴᱚ ᱠᱟᱜᱼᱟ ᱵᱚᱱ ᱟᱨ ᱨᱩᱣᱟᱹᱲᱟᱵᱚᱱ᱾ ᱛᱚ ᱫᱮᱞᱟ ᱥᱮᱱ ᱞᱮᱱ ᱜᱮᱵᱚᱱ ᱟᱨ ᱞᱟᱝ ᱛᱟᱲᱟᱢ ᱛᱮᱦᱚᱸᱢ ᱞᱟᱸᱜᱟᱜᱼᱟ᱾ ᱛᱚ ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱞᱚᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱱᱤᱛᱚᱜ ᱢᱟ ᱱᱟᱦᱟᱜ ᱱᱚᱜᱼᱚᱭ ᱦᱮᱲᱦᱮᱫ ᱠᱚᱜᱮ ᱱᱟᱦᱟᱜ ᱪᱟᱹᱞᱩ ᱟᱠᱟᱱᱟ᱾ ᱛᱤᱥ ᱮᱱᱟ ᱵᱚᱱ ᱪᱟᱵᱟᱭᱮᱜᱼᱟ ᱵᱚᱱ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ᱾ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱟᱨ ᱠᱟᱹᱥᱤ ᱵᱟᱦᱟ ᱚᱴᱟᱝ ᱪᱟᱵᱟᱭᱮᱱᱟ᱾ ᱱᱚᱰᱮᱱᱟᱜ ᱴᱷᱤᱠ ᱫᱷᱟᱨᱟ ᱧᱮᱞᱚᱜ ᱠᱟᱱᱟ, ᱫᱟᱞᱟᱭ ᱫᱟᱞᱟᱭ, ᱟᱨ ᱱᱚᱛᱮᱱᱟᱜ ᱠᱚᱫᱚ ᱴᱷᱟᱲᱜᱟ ᱪᱟᱵᱟᱭᱮᱱᱟ᱾ ᱱᱚᱛᱮ ᱫᱚ ᱢᱮᱨᱚᱢ ᱠᱚ ᱜᱩᱯᱤ ᱠᱟᱱᱟ᱾ ᱟᱨ ᱱᱚᱣᱟ ᱠᱚᱨᱮ ᱫᱚ ᱦᱩᱲᱩ ᱵᱟᱠᱚ ᱨᱚᱦᱚᱭ ᱞᱮᱜᱼᱟ, ᱯᱩᱲᱤᱭᱟᱹ ᱜᱮᱭᱟ ᱜᱚᱴᱟ, ᱠᱷᱟᱹᱞᱤ ᱦᱟᱱᱮ ᱵᱟᱹᱭᱦᱟᱹᱲ ᱡᱟᱭᱜᱟ ᱛᱮᱜᱮ᱾ ᱥᱚᱛᱟ ᱥᱚᱛᱟ ᱛᱮᱜᱮ ᱠᱚ ᱨᱚᱦᱚᱭ ᱵᱟᱲᱟ ᱟᱠᱟᱜᱼᱟ᱾ ᱱᱚᱛᱮ ᱪᱮᱛᱟᱱ ᱥᱮᱱ ᱫᱚ ᱯᱩᱲᱤᱭᱟᱹ ᱜᱮᱭᱟ᱾ ᱛᱚ ᱱᱚᱰᱮ ᱜᱤᱧ ᱢᱩᱪᱟᱹᱫ ᱠᱟᱜ ᱠᱟᱱᱟ, ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾